ᱥᱟᱱᱟᱢ ᱠᱚ ᱡᱚᱦᱟᱨ᱾ ᱵᱤᱞᱟᱥᱤᱱᱤ ᱴᱩᱰᱩ ᱚᱯᱷᱤᱥᱤᱭᱟᱞ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ, ᱠᱤᱪᱷᱩ ᱜᱟᱱ ᱪᱷᱟᱯᱨᱤᱧ ᱧᱟᱢ ᱟᱹᱜᱩ ᱟᱠᱟᱫ ᱠᱚᱣᱟ, ᱟᱨ ᱡᱟᱦᱟᱸ ᱫᱚ ᱥᱳᱥᱟᱞ ᱢᱤᱰᱤᱭᱟ ᱨᱮᱠᱚ ᱵᱷᱟᱭᱨᱟᱞᱚᱜ ᱠᱟᱱᱛᱮ, ᱟᱫᱚ ᱯᱷᱮᱥᱵᱩᱠ, ᱤᱱᱥᱴᱟᱜᱨᱟᱢ ᱠᱚᱨᱮ ᱥᱮ ᱤᱭᱩᱴᱩᱵᱽ ᱠᱚᱨᱮ ᱦᱚᱸᱧ ᱧᱮᱞᱮᱫ ᱠᱚᱣᱟ, ᱨᱤᱞ ᱵᱷᱤᱰᱤᱭᱳ ᱠᱚᱧ ᱧᱮᱞ ᱠᱮᱫ ᱛᱟᱠᱚᱣᱟ᱾ ᱟᱫᱚ ᱧᱮᱞ ᱠᱟᱛᱮ ᱵᱮᱥ ᱵᱟᱹᱧ ᱵᱩᱡᱷᱟᱹᱣ ᱞᱮᱜᱼᱟ, ᱥᱮ ᱤᱧᱟᱹᱜ ᱢᱚᱱᱮ ᱨᱮ ᱠᱩᱥᱤ ᱵᱟᱹᱧ ᱵᱩᱡᱷᱟᱹᱣ ᱞᱮᱫ ᱛᱮ ᱟᱫᱚᱧ ᱢᱚᱱᱮ ᱠᱮᱫ ᱡᱮ ᱵᱟᱝᱟ, ᱵᱟᱨ ᱯᱚᱫ ᱠᱟᱛᱷᱟᱧ ᱨᱚᱲᱟ᱾ ᱱᱚᱜᱼᱚᱭ ᱡᱮ ᱦᱚᱸᱜᱼᱚ ᱱᱚᱝᱠᱟᱱᱟᱜ ᱵᱷᱤᱰᱤᱭᱳ ᱠᱚ ᱵᱮᱱᱟᱣᱮᱫᱼᱟ, ᱩᱱᱟᱹᱜ ᱵᱟᱹᱲᱤᱡ ᱵᱟᱹᱲᱤᱡ ᱵᱷᱤᱰᱤᱭᱳ ᱠᱚ ᱵᱮᱱᱟᱣᱮᱫᱼᱟ ᱟᱵᱚᱨᱮᱱ ᱵᱟᱹᱦᱩ ᱠᱩᱲᱤ ᱠᱚ ᱥᱟᱶᱛᱮ ᱟᱵᱚᱨᱮᱱ ᱠᱩᱲᱤ ᱜᱤᱫᱽᱨᱟᱹ ᱠᱚ, ᱟᱫᱚ ᱟᱵᱚᱣᱟᱜ ᱥᱟᱶᱛᱟ ᱥᱚᱢᱟᱡᱽ ᱫᱚ ᱚᱠᱟ ᱥᱮᱫ ᱵᱚᱱ ᱞᱟᱦᱟ ᱤᱫᱤᱭᱮᱫᱼᱟ? ᱥᱮ ᱟᱵᱚᱨᱮᱱ ᱠᱩᱲᱤ ᱜᱤᱫᱽᱨᱟᱹ ᱠᱚ ᱚᱠᱟ ᱦᱚᱨ ᱛᱮᱠᱚ ᱪᱟᱞᱟᱜ ᱠᱟᱱᱟ? ᱩᱭᱦᱟᱹᱨ ᱢᱟᱵᱚᱱ ᱥᱟᱱᱟᱢ ᱦᱚᱲ ᱜᱮ, ᱧᱮᱞᱮᱫ ᱠᱚᱜᱮᱭᱟ ᱵᱚᱱ᱾ ᱤᱧ ᱫᱚ ᱵᱟᱹᱧ ᱢᱮᱱᱮᱫᱼᱟ ᱡᱮ ᱵᱷᱤᱰᱤᱭᱳ ᱟᱞᱚᱯᱮ ᱵᱮᱱᱟᱣᱟ, ᱵᱮᱱᱟᱣ ᱯᱮ, ᱨᱤᱞ ᱵᱮᱱᱟᱣ ᱯᱮ, ᱢᱮᱱᱠᱷᱟᱱ ᱱᱚᱝᱠᱟᱱᱟᱜ ᱯᱮ ᱵᱮᱱᱟᱣᱮᱫᱼᱟ ᱡᱟᱦᱟᱸ ᱫᱚ ᱧᱮᱞ ᱠᱟᱛᱮ ᱦᱚᱲ ᱵᱟᱝ ᱴᱷᱤᱠ ᱜᱮ ᱵᱩᱡᱷᱟᱹᱣᱟᱭ᱾ ᱩᱱᱟᱹᱜ ᱞᱟᱡᱟᱣ ᱯᱟᱲᱟ, ᱩᱱᱟᱹᱜ ᱞᱟᱡᱟᱣ ᱥᱚᱨᱚᱢ, ᱢᱟᱱᱮ ᱱᱚᱝᱠᱟᱱᱟᱜ ᱵᱷᱤᱰᱤᱭᱳ ᱪᱮᱫ ᱞᱮᱠᱟ ᱨᱮᱠᱚ ᱵᱮᱱᱟᱣ ᱫᱟᱲᱮᱭᱟᱜ ᱠᱟᱱᱟ? ᱵᱟᱹᱦᱩ ᱠᱩᱲᱤ ᱦᱚᱸᱧ ᱧᱮᱞᱮᱫ ᱠᱚᱣᱟ ᱡᱮ ᱱᱚᱝᱠᱟᱱᱟᱜ ᱜᱮᱸᱫᱟᱜ ᱠᱷᱟᱹᱰᱩᱣᱟᱹᱜ ᱫᱚᱦᱚ ᱟᱛᱮ ᱥᱮ ᱱᱚᱝᱠᱟ ᱥᱟᱭᱟ ᱠᱚ ᱚᱴᱟᱜ ᱟᱛᱮ ᱵᱷᱤᱰᱤᱭᱳ ᱠᱚ ᱵᱮᱱᱟᱣᱮᱫᱼᱟ᱾ ᱠᱩᱲᱤ ᱜᱤᱫᱽᱨᱟᱹ ᱦᱚᱸ ᱱᱚᱝᱠᱟ ᱱᱚᱝᱠᱟᱱᱟᱜ ᱠᱚ ᱵᱷᱤᱰᱤᱭᱳ ᱠᱚ ᱵᱮᱱᱟᱣᱮᱫᱼᱟ ᱥᱮ ᱱᱚᱝᱠᱟᱱᱟᱜ ᱰᱨᱮᱥ ᱠᱚ ᱦᱚᱨᱚᱜᱮᱫᱼᱟ, ᱟᱠᱚᱣᱟᱜ ᱦᱚᱲᱢᱚ ᱠᱚ ᱫᱮᱠᱷᱟᱣᱮᱫ ᱛᱟᱠᱚᱣᱟ, ᱥᱟᱶᱛᱮ ᱱᱚᱝᱠᱟᱱ ᱵᱟᱹᱲᱤᱡ ᱵᱟᱹᱲᱤᱡ ᱠᱟᱛᱷᱟ ᱠᱚ ᱨᱚᱲ ᱠᱟᱱᱟ᱾ ᱱᱚᱝᱠᱟ ᱱᱚᱝᱠᱟᱱᱟᱜ ᱰᱟᱭᱞᱚᱜ ᱠᱚ ᱞᱟᱹᱭᱮᱫᱼᱟ ᱡᱟᱦᱟᱸ ᱫᱚ ᱟᱸᱡᱚᱢ ᱵᱟᱝ ᱜᱟᱱᱚᱜᱼᱟ᱾ ᱱᱚᱝᱠᱟᱱᱟᱜ ᱨᱤᱞ ᱠᱚ ᱵᱮᱱᱟᱣᱮᱫᱼᱟ ᱡᱟᱦᱟᱸ ᱫᱚ ᱧᱮᱞ ᱵᱟᱝ ᱜᱟᱱᱚᱜᱼᱟ᱾ ᱪᱮᱫ ᱦᱟᱸᱜ ᱥᱳᱥᱟᱞ ᱢᱤᱰᱤᱭᱟ ᱨᱮ ᱦᱮᱡ ᱠᱟᱛᱮ ᱟᱯᱮ ᱪᱮᱫ ᱢᱮᱥᱮᱡᱽ ᱮᱢ ᱥᱟᱱᱟᱭᱮᱫ ᱯᱮᱭᱟ? ᱥᱮ ᱪᱮᱫ ᱦᱟᱸᱜ ᱯᱮ ᱯᱨᱩᱯᱷ ᱮᱜᱼᱟ ᱡᱮ ᱟᱯᱮ ᱛᱤᱱᱟᱹᱜ ᱴᱮᱞᱮᱱᱴ ᱢᱮᱱᱟᱜ ᱛᱟᱯᱮᱭᱟ? ᱦᱚᱲᱢᱚ ᱫᱮᱠᱷᱟᱣ ᱥᱮ ᱵᱟᱹᱲᱤᱡ ᱠᱟᱛᱷᱟ ᱞᱟᱹᱭ ᱫᱚ ᱚᱱᱟ ᱫᱚ ᱴᱮᱞᱮᱱᱴ ᱠᱟᱱᱟ? ᱮᱴᱟᱜ ᱮᱴᱟᱜ ᱡᱟᱹᱛ ᱠᱚᱫᱚ ᱪᱟᱞᱟᱜ ᱠᱟᱱᱟ ᱠᱚ ᱚᱞᱤᱢᱯᱤᱠ ᱠᱚᱨᱮ ᱜᱳᱞᱰ ᱢᱮᱰᱮᱞ ᱠᱚ ᱟᱹᱜᱩᱭᱮᱫᱼᱟ, ᱥᱮ ᱟᱵᱚᱣᱟᱜ ᱱᱮᱥᱱᱟᱞ ᱤᱱᱴᱟᱨᱱᱮᱥᱱᱟᱞ ᱞᱮᱵᱮᱞ ᱨᱮᱠᱚ ᱠᱷᱮᱞ ᱠᱟᱱᱟ, ᱦᱚᱠᱤ ᱠᱚ, ᱠᱨᱤᱠᱮᱴ ᱠᱚ᱾ ᱱᱤᱛᱚᱜ IPL ᱠᱚ ᱪᱟᱹᱞᱩ ᱟᱠᱟᱱᱟ, ᱠᱩᱲᱤ ᱠᱚᱣᱟᱜ ᱦᱩᱭᱱᱟ, ᱱᱤᱛᱚᱜ ᱠᱚᱲᱟ ᱠᱚ ᱥᱴᱟᱨᱴ ᱟᱠᱟᱱᱟ, ᱚᱱᱟ ᱚᱱᱟ ᱡᱟᱭᱜᱟ ᱠᱚᱨᱮ ᱠᱚ ᱥᱮᱴᱮᱨᱚᱜ ᱠᱟᱱᱟ᱾ ᱟᱵᱚ ᱫᱚ ᱚᱠᱟᱨᱮ ᱢᱮᱱᱟᱜ ᱵᱚᱱᱟ? ᱟᱵᱚᱣᱟᱜ ᱯᱷᱤᱭᱩᱪᱟᱨ ᱫᱚ ᱪᱮᱫ ᱧᱮᱧᱟᱢᱚᱜ ᱠᱟᱱᱟ? ᱚᱠᱚᱭ ᱫᱚ ᱟᱫᱚ ᱟᱵᱚᱣᱟᱜ ᱡᱟᱹᱛᱤ ᱥᱟᱶᱛᱟ ᱫᱚ ᱞᱟᱦᱟᱭᱟ ᱥᱮ ᱱᱟᱯᱟᱭᱮ ᱫᱚᱦᱚᱭᱟ? ᱡᱟᱦᱟᱸᱭ ᱵᱟᱹᱦᱩ ᱠᱩᱲᱤ ᱠᱚ ᱱᱚᱝᱠᱟᱱᱟᱜ ᱨᱤᱞᱥ ᱠᱚ ᱵᱮᱱᱟᱣᱮᱫᱼᱟ, ᱩᱱᱠᱩ ᱦᱚᱸ ᱟᱠᱚᱨᱮᱱ ᱡᱟᱶᱟᱭ ᱠᱚ ᱥᱟᱯᱳᱨᱴ ᱮᱫ ᱠᱚᱜᱮᱭᱟ, ᱟᱨ ᱡᱟᱦᱟᱸ ᱠᱩᱲᱤ ᱜᱤᱫᱽᱨᱟᱹ ᱠᱚ ᱱᱚᱝᱠᱟᱱᱟᱜ ᱵᱟᱹᱲᱤᱡ ᱵᱟᱹᱲᱤᱡ ᱵᱷᱤᱰᱤᱭᱳ ᱠᱚ ᱵᱮᱱᱟᱣᱮᱫᱼᱟ, ᱮᱱᱠᱷᱟᱱ ᱜᱟᱨᱡᱮᱱ ᱦᱚᱸᱛᱚ ᱧᱮᱞ ᱫᱚ ᱞᱟᱹᱠᱛᱤ ᱢᱮᱱᱟᱜᱼᱟ ᱥᱮ ᱵᱟᱝᱟ? ᱠᱩᱲᱤ ᱜᱤᱫᱽᱨᱟᱹ ᱠᱚ ᱜᱟᱭᱤᱰ ᱞᱟᱹᱠᱛᱤ ᱠᱟᱱᱟ ᱥᱮ ᱵᱟᱝᱟ? ᱠᱟᱹᱴᱤᱡ ᱠᱟᱹᱴᱤᱡ ᱠᱩᱲᱤ ᱜᱤᱫᱽᱨᱟᱹ ᱠᱚᱧ ᱧᱮᱞᱮᱫ ᱠᱚᱣᱟ, ᱡᱟᱦᱟᱸ ᱫᱚ ᱱᱤᱛᱚᱜ ᱟᱠᱚᱣᱟᱜ ᱚᱞᱚᱜ ᱯᱟᱲᱦᱟᱣ ᱨᱮᱱᱟᱜ ᱥᱚᱢᱚᱭ ᱠᱟᱱᱟ, ᱚᱱᱠᱟᱱ ᱵᱟᱹᱲᱤᱡ ᱵᱟᱹᱲᱤᱡ ᱵᱷᱤᱰᱤᱭᱳ ᱠᱚ ᱵᱮᱱᱟᱣᱮᱫᱼᱟ, ᱡᱟᱦᱟᱸ ᱫᱚ ᱟᱠᱚᱣᱟᱜ ᱦᱚᱲᱢᱚ ᱠᱚ ᱫᱮᱠᱷᱟᱣᱮᱫᱼᱟ, ᱥᱟᱶᱛᱮ ᱱᱚᱝᱠᱟᱱᱟᱜ ᱰᱟᱭᱞᱚᱜ ᱠᱚ ᱞᱟᱹᱭᱮᱫᱼᱟ ᱡᱟᱦᱟᱸ ᱫᱚ ᱟᱸᱡᱚᱢ ᱵᱟᱝ ᱜᱟᱱᱚᱜᱼᱟ, ᱡᱟᱦᱟᱱᱟᱜ ᱵᱟᱹᱲᱤᱡ ᱵᱟᱹᱲᱤᱡ ᱠᱟᱛᱷᱟ ᱜᱮ, ᱡᱟᱦᱟᱸ ᱫᱚ ᱞᱟᱡᱟᱣ ᱯᱟᱲᱟ ᱠᱟᱛᱷᱟ ᱠᱟᱱᱟ᱾ ᱥᱳᱥᱟᱞ ᱢᱤᱰᱤᱭᱟ ᱨᱮ ᱚᱱᱠᱟᱱᱟᱜ ᱠᱟᱛᱷᱟ ᱠᱚ ᱞᱟᱹᱭᱮᱜᱼᱟ᱾ ᱟᱫᱚ ᱱᱚᱝᱠᱟᱱ ᱪᱷᱟᱯᱨᱤ ᱠᱚᱫᱚ ᱟᱫᱚ ᱪᱮᱫ ᱵᱚᱱ ᱢᱮᱛᱟ ᱠᱚᱣᱟ? ᱤᱧ ᱱᱚᱣᱟ ᱜᱤᱧ ᱢᱮᱛᱟ ᱠᱚᱣᱟ, ᱵᱟᱹᱵᱩ ᱥᱮ ᱢᱟᱹᱭ, ᱱᱤᱛᱚᱜ ᱫᱚ ᱟᱯᱮᱭᱟᱜ ᱚᱞᱚᱜ ᱯᱟᱲᱦᱟᱣ ᱴᱟᱭᱤᱢ ᱠᱟᱱᱟ, ᱚᱱᱟᱨᱮ ᱫᱷᱮᱭᱟᱱ ᱮᱢ ᱯᱮ᱾ ᱡᱤᱱᱫᱮᱜᱤ ᱫᱚ ᱟᱹᱰᱤ ᱢᱟᱨᱟᱝᱟ᱾ ᱱᱤᱛᱚᱜ ᱫᱚ ᱚᱞᱚᱜ ᱯᱟᱲᱦᱟᱣ ᱨᱮᱱᱟᱜ ᱠᱚᱢᱯᱤᱴᱤᱥᱚᱱ ᱠᱟᱱᱟ, ᱵᱟᱯᱮ ᱚᱞᱚᱜ ᱯᱟᱲᱦᱟᱣ ᱞᱮᱱᱠᱷᱟᱱ ᱫᱚ ᱫᱩᱱᱤᱭᱟᱹ ᱨᱮ ᱪᱮᱫ ᱦᱚᱸ ᱵᱟᱯᱮ ᱵᱩᱡᱷᱟᱹᱣ ᱫᱟᱲᱮᱭᱟᱜᱼᱟ ᱵᱮᱥ ᱵᱟᱹᱲᱤᱡ᱾ ᱱᱚᱝᱠᱟᱱᱟᱜ ᱵᱷᱤᱰᱤᱭᱳ ᱠᱚᱫᱚ ᱟᱞᱚᱯᱮ ᱵᱮᱱᱟᱣᱟ ᱠᱩᱲᱤ ᱜᱤᱫᱽᱨᱟᱹ ᱠᱚ ᱥᱮ ᱵᱟᱹᱦᱩ ᱠᱩᱲᱤ ᱠᱚ, ᱟᱯᱮ ᱵᱮᱱᱟᱣ ᱯᱮ, ᱴᱮᱞᱮᱱᱴ ᱫᱮᱠᱷᱟᱣ ᱛᱟᱯᱮ᱾ ᱠᱤᱪᱷᱩ ᱜᱟᱱ ᱵᱟᱹᱦᱩ ᱠᱩᱲᱤ ᱦᱚᱸ ᱚᱱᱠᱟᱧ ᱧᱮᱞᱮᱫ ᱠᱚᱣᱟ, ᱞᱟᱡᱟᱣ ᱥᱚᱨᱚᱢ ᱦᱚᱸ ᱵᱟᱹᱱᱩᱜ ᱛᱟᱠᱚᱣᱟ, ᱚᱱᱠᱟ ᱱᱚᱝᱠᱟᱱ ᱵᱷᱤᱰᱤᱭᱳ ᱠᱚ ᱵᱮᱱᱟᱣᱮᱫᱼᱟ, ᱱᱚᱝᱠᱟ ᱱᱚᱝᱠᱟ ᱦᱚᱲᱢᱚ ᱠᱚ ᱫᱮᱠᱷᱟᱣᱮᱫ ᱛᱟᱠᱚᱣᱟ᱾ ᱠᱩᱲᱤ ᱜᱤᱫᱽᱨᱟᱹ ᱠᱚ ᱱᱚᱝᱠᱟ ᱱᱚᱝᱠᱟᱱᱟᱜ ᱰᱨᱮᱥ ᱠᱚ ᱦᱚᱨᱚᱜᱮᱜᱼᱟ᱾ ᱟᱫᱚ ᱪᱮᱫ ᱱᱚᱝᱠᱟᱱᱟᱜ ᱟᱯᱮ ᱠᱩᱲᱤ ᱠᱚᱜᱮ ᱱᱚᱝᱠᱟ ᱯᱮ ᱫᱮᱠᱷᱟᱣ ᱵᱟᱲᱟᱜ ᱠᱟᱱᱟ, ᱟᱫᱚ ᱪᱮᱫ ᱠᱚᱲᱟ ᱛᱟᱭᱚᱢ ᱫᱚ ᱱᱟᱦᱟᱜ ᱯᱮ ᱢᱮᱛᱟ ᱠᱚᱣᱟ ᱡᱮ ᱠᱚᱲᱟ ᱠᱚ ᱠᱷᱟᱨᱟᱯ ᱜᱮᱭᱟ ᱢᱮᱱᱛᱮ? ᱟᱢᱟᱜ ᱢᱟᱹᱱ ᱥᱚᱱᱢᱟᱱ ᱤᱡᱽᱡᱚᱛ ᱫᱚ ᱠᱩᱲᱤ ᱜᱤᱫᱽᱨᱟᱹ ᱫᱚ ᱟᱢᱜᱮᱢ ᱫᱚᱦᱚᱭᱟ ᱥᱮ ᱮᱴᱟᱜ ᱦᱚᱲᱮ ᱫᱚᱦᱚᱭ ᱛᱟᱢᱟ? ᱜᱚᱴᱟᱢ ᱫᱮᱠᱷᱟᱣ ᱵᱟᱲᱟᱜᱼᱟ, ᱟᱢᱮᱢ ᱚᱴᱟᱜ ᱵᱟᱲᱟᱜᱼᱟ, ᱱᱚᱣᱟ ᱫᱚ ᱪᱮᱫ ᱞᱮᱠᱟᱱᱟᱜ, ᱢᱟᱱᱮ ᱪᱮᱫ ᱞᱮᱠᱟᱱ ᱴᱮᱞᱮᱱᱴ ᱠᱟᱱᱟ? ᱠᱩᱲᱤ ᱜᱤᱫᱽᱨᱟᱹ ᱫᱚ ᱟᱢᱟᱜ ᱦᱚᱲᱢᱚ, ᱟᱢᱟᱜ ᱤᱭᱟᱹᱢ ᱫᱟᱯᱟᱞ ᱠᱟᱜ ᱛᱟᱢᱟ ᱥᱮᱢ ᱚᱴᱟᱜ ᱟᱹᱪᱩᱨ ᱛᱟᱢᱟ? ᱛᱮᱦᱮᱧ ᱡᱮ ᱱᱚᱜᱼᱚᱭ ᱱᱟ ᱵᱟᱹᱲᱤᱡ ᱵᱟᱹᱲᱤᱡ ᱵᱷᱤᱰᱤᱭᱳ ᱯᱮ ᱵᱮᱱᱟᱣᱮᱫ ᱫᱚ ᱵᱟᱹᱦᱩ ᱠᱩᱲᱤ ᱠᱚ ᱥᱮ ᱠᱩᱲᱤ ᱜᱤᱫᱽᱨᱟᱹ ᱠᱚ, ᱟᱫᱚ ᱪᱮᱫ ᱦᱟᱸᱜ ᱟᱯᱮ ᱯᱮ ᱯᱨᱩᱯᱷᱮᱜᱼᱟ? ᱥᱮ ᱥᱳᱥᱟᱞ ᱢᱤᱰᱤᱭᱟ ᱨᱮ ᱦᱮᱡ ᱠᱟᱛᱮ ᱱᱟᱦᱟᱜ ᱪᱮᱫ ᱯᱮ ᱫᱮᱠᱷᱟᱣᱮᱫᱼᱟ ᱡᱮ ᱵᱟᱝᱟ ᱟᱯᱮᱭᱟᱜ ᱛᱤᱱᱟᱹᱜ ᱴᱮᱞᱮᱱᱴ ᱢᱮᱱᱟᱜᱼᱟ ᱚᱱᱟ ᱦᱚᱲ ᱯᱮ ᱫᱮᱠᱷᱟᱣ ᱟᱠᱚ ᱠᱟᱱᱟ? ᱥᱮ ᱠᱚᱲᱟ ᱠᱚᱯᱮ ᱫᱮᱠᱷᱟᱣ ᱟᱠᱚ ᱠᱟᱱᱟ ᱡᱮ ᱵᱟᱝᱟ ᱧᱮᱞ ᱞᱮᱯᱮ, ᱢᱟᱱᱮ ᱟᱞᱮ ᱛᱤᱱᱟᱹᱜ ᱴᱮᱞᱮᱱᱴ ᱢᱮᱱᱟᱜ ᱛᱟᱞᱮᱭᱟ? ᱚᱱᱟ ᱦᱚᱲᱢᱚ ᱫᱮᱠᱷᱟᱣ ᱟᱨ ᱱᱚᱝᱠᱟᱱᱟᱜ ᱠᱷᱟᱨᱟᱯ ᱠᱷᱟᱨᱟᱯ ᱵᱷᱟᱥᱟ ᱫᱚ, ᱱᱚᱣᱟ ᱫᱚ ᱴᱮᱞᱮᱱᱴ ᱫᱚ ᱵᱟᱠᱚ ᱞᱟᱹᱭᱟ᱾ ᱱᱚᱣᱟ ᱫᱚ ᱡᱟᱦᱟᱸᱭᱟᱜ ᱞᱟᱡᱟᱣ ᱥᱚᱨᱚᱢ ᱵᱟᱹᱱᱩᱜ ᱛᱟᱠᱚᱣᱟ, ᱱᱤᱨᱞᱚᱡᱽᱡᱟ, ᱩᱱᱠᱩ ᱠᱚ ᱢᱮᱛᱟ ᱠᱚᱣᱟ᱾ ᱠᱩᱲᱤ ᱦᱚᱯᱚᱱ ᱦᱩᱭ ᱠᱟᱛᱮ ᱫᱚ ᱠᱟᱹᱡ ᱞᱟᱡᱟᱣ ᱥᱚᱨᱚᱢ ᱫᱚᱦᱚᱭ ᱯᱮ᱾ ᱟᱯᱮᱭᱟᱜ ᱞᱟᱡᱟᱣ ᱥᱚᱨᱚᱢ ᱵᱟᱹᱱᱩᱜᱼᱟ, ᱟᱯᱮ ᱠᱷᱟᱹᱛᱤᱨ ᱛᱮ ᱟᱨ ᱥᱟᱱᱟᱢ ᱠᱩᱲᱤ ᱦᱚᱯᱚᱱ ᱠᱚᱫᱚ ᱟᱞᱚᱯᱮ ᱚᱯᱚᱢᱟᱱ ᱠᱚᱣᱟ ᱥᱮ ᱱᱚᱝᱠᱟ ᱫᱚ ᱟᱞᱚᱯᱮ ᱞᱟᱡᱟᱣ ᱯᱟᱲᱟ ᱦᱚᱪᱚ ᱠᱚᱣᱟ᱾ ᱪᱮᱫ ᱱᱚᱝᱠᱟᱱᱟᱜ ᱢᱮᱥᱮᱡᱽ ᱮᱢ ᱥᱟᱱᱟᱭᱮᱫ ᱯᱮᱭᱟ ᱥᱳᱥᱟᱞ ᱢᱤᱰᱤᱭᱟ ᱨᱮ ᱦᱮᱡ ᱠᱟᱛᱮ? ᱱᱚᱣᱟ ᱜᱮ ᱠᱟᱛᱷᱟᱧ ᱢᱮᱱᱟ, ᱡᱟᱦᱟᱸᱭ ᱵᱟᱹᱦᱩ ᱠᱩᱲᱤ ᱠᱚ ᱥᱮ ᱠᱩᱲᱤ ᱜᱤᱫᱽᱨᱟᱹ ᱠᱚ ᱱᱚᱝᱠᱟᱱ ᱠᱷᱟᱨᱟᱯ ᱠᱷᱟᱨᱟᱯ ᱵᱷᱤᱰᱤᱭᱳ ᱯᱮ ᱵᱮᱱᱟᱣᱮᱫᱼᱟ, ᱱᱚᱜᱼᱚᱭ ᱡᱮ ᱟᱯᱮ ᱱᱩᱱᱟᱹᱜ ᱦᱚᱲᱢᱚ ᱱᱚᱝᱠᱟ ᱚᱴᱟᱜ ᱟᱛᱮ ᱯᱮ ᱫᱮᱠᱷᱟᱣ ᱟᱛᱮ ᱯᱮ ᱵᱮᱱᱟᱣᱮᱫᱼᱟ ᱥᱮ ᱠᱷᱟᱨᱟᱯ ᱠᱷᱟᱨᱟᱯ ᱠᱟᱛᱷᱟ ᱯᱮ ᱢᱮᱱᱮᱫᱼᱟ, ᱟᱯᱮ ᱢᱟ ᱵᱟᱯᱮ ᱞᱟᱡᱟᱜ ᱠᱟᱱᱟ, ᱟᱯᱮ ᱢᱟ ᱵᱮᱥ ᱜᱮ ᱱᱟᱦᱟᱜ ᱯᱮ ᱵᱩᱡᱷᱟᱹᱣᱮᱫᱼᱟ᱾ ᱢᱮᱱᱠᱷᱟᱱ ᱡᱟᱦᱟᱸ ᱠᱚ ᱠᱩᱲᱤ ᱠᱚ ᱢᱮᱱᱟᱜ ᱠᱚᱣᱟ, ᱟᱯᱮ ᱠᱷᱟᱹᱛᱤᱨ ᱛᱮ ᱥᱟᱱᱟᱢ ᱠᱩᱲᱤ ᱦᱚᱯᱚᱱ ᱯᱮ ᱚᱯᱚᱢᱟᱱᱮᱫ ᱠᱚᱣᱟ ᱥᱮ ᱯᱮ ᱞᱟᱡᱟᱣ ᱯᱟᱲᱟ ᱦᱚᱪᱚᱭᱮᱫ ᱠᱚᱣᱟ᱾ ᱟᱯᱮ ᱛᱚ ᱞᱟᱡᱟᱣ ᱵᱟᱯᱮ ᱵᱩᱡᱷᱟᱹᱣᱟ, ᱵᱮᱥ ᱯᱮ ᱵᱩᱡᱷᱟᱹᱣᱟ, ᱢᱮᱱᱠᱷᱟᱱ ᱟᱨᱚ ᱛᱚ ᱫᱩᱱᱤᱭᱟᱹ ᱨᱮ ᱠᱩᱲᱤ ᱦᱚᱯᱚᱱ ᱢᱮᱱᱟᱜ ᱠᱚᱣᱟ ᱥᱮ, ᱟᱯᱮ ᱠᱷᱟᱹᱛᱤᱨ ᱛᱮ ᱩᱱᱠᱩ ᱞᱟᱡᱟᱣ ᱠᱚ ᱵᱩᱡᱷᱟᱹᱣᱮᱫᱼᱟ ᱡᱮ ᱠᱩᱲᱤ ᱡᱟᱹᱛ ᱢᱤᱫᱴᱟᱝ ᱟᱵᱚ ᱠᱚᱞᱚᱝᱠᱚ ᱯᱮ ᱱᱚᱝᱠᱟ ᱯᱮ ᱵᱩᱡᱷᱟᱹᱣ ᱦᱚᱪᱚᱭᱮᱫ ᱵᱚᱱᱟ᱾ ᱱᱚᱝᱠᱟᱱᱟᱜ ᱵᱷᱤᱰᱤᱭᱳ ᱫᱚ ᱟᱞᱚᱯᱮ ᱵᱮᱱᱟᱣᱟ, ᱱᱟᱯᱟᱭ ᱱᱟᱯᱟᱭ ᱵᱷᱤᱰᱤᱭᱳ ᱵᱮᱱᱟᱣ ᱯᱮ ᱥᱮ᱾ ᱴᱮᱞᱮᱱᱴ, ᱟᱨᱚ ᱟᱭᱢᱟ ᱨᱚᱠᱚᱢ ᱴᱮᱞᱮᱱᱴ ᱢᱮᱱᱟᱜᱼᱟ᱾ ᱮᱱᱮᱡ ᱯᱮ, ᱥᱮᱨᱮᱧ ᱯᱮ, ᱠᱷᱮᱞ ᱯᱮ, ᱚᱞᱚᱜ ᱯᱮ, ᱯᱟᱲᱦᱟᱜ ᱯᱮ, ᱱᱟᱯᱟᱭ ᱱᱟᱯᱟᱭ ᱴᱮᱞᱮᱱᱴ ᱢᱮᱱᱟᱜᱼᱟ, ᱚᱱᱟ ᱠᱚᱨᱮ ᱫᱮᱠᱷᱟᱣ ᱛᱟᱯᱮ ᱥᱮ ᱴᱮᱞᱮᱱᱴ ᱠᱚ᱾ ᱵᱷᱤᱰᱤᱭᱳ ᱵᱮᱱᱟᱣ ᱯᱮ, ᱱᱟᱯᱟᱭ ᱱᱟᱯᱟᱭ ᱵᱮᱱᱟᱣ ᱯᱮ, ᱥᱟᱱᱟᱢ ᱦᱚᱲ ᱠᱚ ᱧᱮᱞ ᱫᱟᱲᱮᱭᱟᱜ ᱢᱟ᱾ ᱱᱚᱝᱠᱟᱱᱟᱜ ᱵᱷᱤᱰᱤᱭᱳ ᱯᱮ ᱵᱮᱱᱟᱣᱮᱫᱼᱟ ᱡᱟᱦᱟᱸ ᱫᱚ ᱧᱮᱞ ᱠᱟᱛᱮ ᱦᱚᱲ ᱯᱮ ᱞᱟᱡᱟᱣ ᱯᱟᱲᱟ ᱦᱚᱪᱚᱭᱮᱫ ᱠᱚᱣᱟ᱾ ᱱᱚᱣᱟ ᱫᱚ ᱚᱠᱟ ᱞᱮᱠᱟᱱ ᱴᱮᱞᱮᱱᱴ? ᱱᱚᱣᱟ ᱫᱚ ᱴᱮᱞᱮᱱᱴ ᱫᱚ ᱵᱟᱠᱚ ᱢᱮᱛᱟᱜᱼᱟ᱾ ᱟᱨ ᱡᱟᱦᱟᱸᱭ ᱯᱮ ᱧᱮᱞᱮᱫ ᱫᱚ, ᱧᱮᱧᱮᱞᱤᱭᱟᱹ ᱠᱚᱧ ᱢᱮᱛᱟ ᱟᱯᱮᱭᱟ, ᱱᱚᱝᱠᱟᱱ ᱦᱚᱲ ᱯᱮ ᱥᱟᱯᱳᱨᱴ ᱮᱫ ᱠᱚᱣᱟ ᱥᱮ ᱱᱚᱝᱠᱟᱱ ᱦᱚᱲ ᱟᱯᱮ ᱯᱮ ᱧᱮᱞᱮᱫ ᱛᱟᱠᱚᱣᱟ ᱵᱷᱤᱰᱤᱭᱳ, ᱡᱟᱦᱟᱸ ᱠᱷᱟᱨᱟᱯ ᱠᱷᱟᱨᱟᱯ ᱵᱷᱤᱰᱤᱭᱳ ᱠᱚ ᱵᱮᱱᱟᱣᱮᱫᱼᱟ, ᱚᱱᱠᱟᱱ ᱠᱚᱜᱮ ᱯᱮ ᱥᱟᱯᱳᱨᱴ ᱮᱫ ᱠᱚᱣᱟ, ᱟᱯᱮ ᱦᱚᱸ ᱧᱮᱞ ᱠᱟᱛᱮ ᱠᱩᱥᱤ ᱯᱮ ᱵᱩᱡᱷᱟᱹᱣᱮᱫᱼᱟ᱾ ᱛᱚ ᱟᱵᱚᱣᱟᱜ ᱥᱟᱶᱛᱟ ᱫᱚ ᱟᱫᱚ ᱪᱮᱫ ᱞᱮᱠᱟ? ᱱᱚᱝᱠᱟᱛᱮ ᱞᱟᱦᱟᱜᱼᱟ ᱟᱵᱚᱣᱟᱜ ᱥᱟᱶᱛᱟ? ᱥᱮ ᱟᱵᱚ ᱵᱚᱱ ᱱᱟᱯᱟᱭ ᱡᱟᱭᱜᱟ ᱨᱮᱵᱚᱱ ᱥᱮᱴᱮᱨ ᱫᱟᱲᱮᱭᱟᱜᱼᱟ? ᱛᱮᱦᱮᱧ ᱯᱮ ᱧᱮᱞᱮᱫ ᱜᱮᱭᱟ ᱟᱵᱚᱣᱟᱜ ᱪᱮᱫ ᱫᱚᱥᱟ ᱢᱮᱱᱟᱜᱼᱟ ᱥᱟᱱᱛᱟᱲ ᱠᱚᱣᱟᱜ᱾ ᱚᱠᱟᱨᱮ ᱡᱩᱢᱤ ᱡᱟᱭᱜᱟ ᱠᱚ ᱨᱮᱡᱮᱫ ᱵᱚᱱᱟ, ᱚᱠᱟᱨᱮ ᱪᱮᱫ, ᱡᱷᱚᱛᱚ ᱨᱮᱜᱮ ᱵᱚᱱ ᱛᱟᱭᱚᱢ ᱪᱟᱵᱟᱜ ᱠᱟᱱᱟ᱾